মিটিং, আমাদের আন্দোলন চলছে, চলবে। চলছে, চলবে। উর্মি মাহাতোদের সাথে যতই করো গোপন মিটিং, আমাদের আন্দোলন চলছে, চলবে। চলছে, চলবে। সাংবিধানিক অধিকারকে নিশ্চিত করতে 12 ঘন্টা বন্ধ সফল করুন। উর্মি মাহাতোকে অনৈতিকভাবে এসটি তালিকায় অন্তর্ভুক্তিকরণের প্রতিবাদে আমাদের সংগ্রাম চলছে, চলবে। ᱡᱚᱦᱟᱨ ᱜᱮ᱾ ᱥᱟᱱᱛᱟᱞᱤ ᱛᱷᱚᱴ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱵᱟᱲᱟᱭ ᱜᱮᱭᱟᱵᱚᱱ, United Front of All Adivasi Organization ᱟᱜ ᱠᱩᱨᱩᱢᱩᱴᱩ ᱛᱮ ᱜᱚᱴᱟ ᱳᱭᱮᱥᱴ ᱵᱮᱝᱜᱚᱞ ᱵᱮᱯᱤ ᱯᱨᱚᱛᱤᱴᱤ ᱡᱮᱞᱟ ᱨᱮ ᱵᱟᱝᱞᱟ ᱵᱚᱱᱫ ᱨᱮᱱᱟᱜ ᱡᱮ ᱠᱟᱹᱢᱤ ᱦᱚᱨᱟ ᱥᱟᱵ ᱥᱟᱯᱲᱟᱣ ᱞᱮᱱ, ᱛᱤᱦᱤᱧ ᱫᱚ 8 ᱡᱩᱱ 2023, ᱛᱤᱦᱤᱧ ᱫᱚ ᱵᱟᱝᱞᱟ ᱵᱚᱱᱫ᱾ ᱟᱫᱚ ᱢᱩᱨᱥᱤᱫᱟᱵᱟᱫᱽ ᱨᱮᱦᱚᱸ ᱚᱱᱠᱟ ᱜᱮ ᱵᱟᱝᱞᱟ ᱵᱚᱱᱫ ᱠᱟᱹᱢᱤ ᱦᱚᱨᱟ ᱥᱟᱵ ᱥᱟᱯᱲᱟᱣ ᱞᱮᱱᱟ ᱯᱚᱞᱥᱚᱱᱰᱟ ᱨᱮ᱾ ᱯᱚᱞᱥᱚᱱᱰᱟ ᱥᱩᱨ ᱥᱩᱯᱩᱨ ᱢᱤᱫᱴᱮᱱ ᱵᱷᱚᱞᱰᱟᱸᱜᱟ ᱟᱹᱛᱩ ᱨᱮᱱᱟᱜ ᱵᱚᱞ ᱠᱷᱮᱞᱳᱰ ᱴᱟᱺᱰᱤ ᱨᱮ ᱟᱹᱫᱤᱵᱟᱹᱥᱤ ᱠᱚ ᱡᱟᱣᱨᱟ ᱠᱟᱛᱮ, ᱢᱤᱪᱷᱤᱞ ᱠᱟᱛᱮ ᱯᱚᱞᱥᱚᱱᱰᱟ ᱢᱳᱲ ᱥᱮᱫ ᱠᱚ ᱞᱟᱦᱟ ᱤᱫᱤᱜ ᱠᱟᱱᱟ ᱥᱮ ᱠᱚ ᱪᱟᱞᱟᱜ ᱠᱟᱱᱟ, ᱩᱱᱠᱩ ᱵᱚᱱ ᱧᱮᱞ ᱧᱟᱢᱮᱫ ᱠᱚᱣᱟ᱾ ᱟᱫᱚ ᱯᱚᱞᱥᱚᱱᱰᱟ ᱨᱮᱜᱮ ᱩᱱᱠᱩ ᱫᱚ 12 ᱜᱷᱚᱱᱴᱟ ᱵᱟᱝᱞᱟ ᱵᱚᱱᱫ ᱞᱟᱹᱜᱤᱫ ᱥᱮ ᱰᱟᱦᱟᱨ ᱮᱥᱮᱫ ᱠᱟᱹᱢᱤ ᱦᱚᱨᱟ ᱠᱚ ᱥᱟᱵ ᱥᱟᱯᱲᱟᱣ ᱠᱟᱫᱟ᱾ ᱚᱱᱟ ᱨᱮᱱᱟᱜ ᱯᱷᱩᱴᱮᱡᱽ ᱜᱮᱵᱚᱱ ᱧᱮᱞ ᱧᱟᱢ ᱮᱫᱟ᱾ ᱛᱚ ᱜᱟᱛᱮ ᱠᱚ, ᱛᱮᱦᱮᱧᱟᱜ ᱢᱤᱴᱤᱝ ᱨᱮ ᱥᱮᱞᱮᱫ ᱟᱠᱟᱱ ᱥᱟᱶᱛᱟ ᱫᱚᱨᱚᱫᱤᱭᱟᱹ, ᱥᱚᱢᱟᱡᱽ ᱫᱚᱨᱚᱫᱤᱭᱟᱹ ᱥᱮ ᱱᱤᱭᱟᱹ ᱟᱵᱚ ᱟᱹᱫᱤᱵᱟᱹᱥᱤ ᱫᱚᱨᱚᱫᱤᱭᱟᱹ ᱥᱮ ᱟᱹᱫᱤᱵᱟᱹᱥᱤᱭᱟᱜ ᱱᱚᱜᱼᱚᱭ ᱥᱚᱝᱨᱚᱠᱷᱚᱱ ᱨᱮᱱᱟᱜ ᱞᱟᱹᱲᱦᱟᱹᱭ ᱨᱮ ᱠᱚ ᱜᱚᱲᱚ ᱟᱠᱟᱱ ᱥᱮ ᱱᱤᱭᱟᱹ ᱛᱮᱦᱮᱧᱟᱜ ᱵᱟᱝᱞᱟ ᱵᱚᱱᱫ ᱰᱟᱦᱟᱨ ᱮᱥᱮᱫ ᱥᱮ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱨᱮᱠᱚ ᱦᱮᱡ ᱥᱮᱴᱮᱨ ᱟᱠᱟᱱ ᱢᱤᱫ ᱵᱟᱨ ᱦᱚᱲᱟᱜ ᱯᱷᱤᱰᱵᱮᱠ ᱵᱚᱱ ᱦᱟᱛᱟᱣᱟ᱾ ᱯᱷᱤᱰᱵᱮᱠ ᱢᱚᱛᱞᱚᱵ, ᱢᱟᱱᱮ ᱩᱱᱠᱩ ᱪᱮᱫ ᱞᱮᱠᱟ ᱠᱚ ᱪᱤᱱᱛᱟᱹ ᱵᱷᱟᱵᱽᱱᱟ ᱮᱫᱟ ᱥᱮ ᱪᱮᱫ ᱠᱚ ᱦᱩᱫᱤᱥ ᱮᱫᱟ ᱥᱮ ᱪᱮᱫ ᱞᱮᱠᱟ ᱠᱚ ᱟᱹᱭᱠᱟᱹᱣ ᱮᱫᱟ ᱱᱤᱭᱟᱹ ᱡᱚᱢᱮᱞᱟᱭ ᱥᱮ ᱰᱟᱦᱟᱨ ᱮᱥᱮᱫ ᱠᱟᱹᱢᱤ ᱦᱚᱨᱟ ᱨᱮ, ᱚᱱᱠᱟ ᱢᱤᱫ ᱵᱟᱨ ᱦᱚᱲ ᱥᱟᱛᱮ ᱵᱚᱱ ᱜᱟᱞᱢᱟᱨᱟᱣᱟ᱾ ᱟᱨ ᱫᱮᱠᱷᱟ ᱡᱟᱠ ᱥᱟᱢᱱᱮ ᱨᱮ ᱡᱟᱦᱟᱸᱭ ᱠᱚᱵᱚᱱ ᱧᱟᱢ ᱞᱮᱠᱚ ᱠᱷᱟᱡ ᱥᱮ ᱟᱠᱚᱣᱟᱜ ᱢᱚᱛᱟᱢᱚᱛ ᱡᱩᱫᱤ ᱠᱚ ᱮᱢ ᱠᱚ ᱢᱚᱱᱮᱭᱮᱫ ᱠᱷᱟᱡ, ᱛᱟᱦᱚᱞᱮ ᱵᱚᱱ ᱦᱟᱛᱟᱣ ᱛᱟᱠᱚᱣᱟ᱾ ᱟᱨ ᱡᱟᱦᱟᱸᱭ ᱦᱟᱸᱜ ᱵᱟᱠᱚ ᱮᱢ ᱞᱟᱹᱜᱤᱫᱚᱜᱼᱟ, ᱩᱱᱠᱩ ᱫᱚ ᱵᱟᱵᱚᱱ ᱰᱤᱥᱴᱟᱵᱽ ᱠᱚᱣᱟ᱾ ᱠᱟᱨᱚᱱ ᱟᱵᱚ ᱥᱟᱱᱛᱟᱲ ᱦᱚᱲ ᱥᱮ ᱟᱹᱫᱤᱵᱟᱹᱥᱤ ᱦᱚᱲ ᱫᱚ ᱛᱷᱚᱲᱟ ᱠᱮᱢᱮᱨᱟ ᱫᱚ ᱩᱱᱟᱹᱜ ᱡᱚᱛᱚ ᱦᱚᱲ ᱵᱟᱵᱚᱱ ᱯᱷᱮᱥ ᱫᱟᱲᱮᱭᱟᱜᱼᱟ, ᱥᱮ ᱮᱢᱱᱤ ᱨᱮ ᱦᱚᱭᱛᱳ ᱟᱹᱰᱤ ᱠᱟᱡᱟᱠ ᱠᱚ ᱨᱚᱲᱟ, ᱢᱮᱱᱠᱷᱟᱱ ᱠᱮᱢᱮᱨᱟ ᱥᱟᱢᱱᱮ ᱨᱮᱫᱚ ᱡᱚᱛᱚ ᱦᱚᱲ ᱵᱟᱵᱚᱱ ᱨᱚᱲ ᱫᱟᱲᱮᱭᱟᱜᱼᱟ, ᱚᱱᱟ ᱫᱚ ᱥᱟᱵᱷᱟᱵᱤᱠ ᱠᱟᱱᱟ ᱟᱵᱚ ᱴᱷᱮᱡ ᱫᱚ᱾ ᱟᱫᱚ ᱫᱮᱞᱟ ᱡᱩᱫᱤ ᱡᱟᱦᱟᱸᱭ ᱦᱟᱸᱜ ᱟᱠᱚᱣᱟᱜ ᱯᱷᱤᱰᱵᱮᱠ ᱠᱚ ᱮᱢᱚᱜ ᱞᱟᱹᱜᱤᱫ ᱫᱚ, ᱚᱱᱠᱟᱱ ᱠᱚᱣᱟᱜ ᱢᱤᱫ ᱵᱟᱨ ᱦᱚᱲᱟᱜ ᱯᱷᱤᱰᱵᱮᱠ ᱵᱚᱱ ᱦᱟᱛᱟᱣᱟ ᱱᱤᱭᱟᱹ ᱢᱤᱪᱷᱤᱞ ᱛᱟᱞᱟ ᱠᱷᱚᱡ ᱜᱮ᱾ ᱛᱤᱦᱤᱧ ᱫᱚᱵᱚᱱ ᱧᱮᱞ ᱧᱟᱢᱮᱫ ᱠᱚᱣᱟ, ᱩᱱᱠᱩ ᱢᱤᱪᱷᱤᱞ ᱯᱮ ᱧᱮᱞ ᱧᱟᱢ ᱮᱫᱟ᱾ ᱱᱤᱭᱟᱹ ᱵᱟᱱᱟᱨ ᱥᱮᱫ ᱜᱮ ᱛᱤᱭᱟ ᱜᱚᱜᱚ ᱛᱟᱠᱚ ᱦᱮᱱᱟᱜ ᱠᱚᱣᱟ, ᱵᱟᱵᱟ ᱛᱟᱠᱚ ᱦᱚᱸ ᱦᱮᱱᱟᱜ ᱠᱚᱣᱟ ᱛᱟᱭᱚᱢ ᱨᱮ᱾ ᱛᱚ ᱛᱤᱦᱤᱧ ᱫᱚ ᱩᱱᱟᱹᱜ ᱢᱟᱱᱮ ᱥᱟᱹᱨᱫᱤ ᱥᱤᱛᱩᱝ, ᱞᱚᱞᱚ ᱥᱤᱛᱩᱝ ᱜᱚᱨᱚᱢ, ᱩᱱᱟᱹᱜ ᱜᱚᱨᱚᱢ ᱠᱟᱛᱮᱫ ᱨᱮᱦᱚᱸ ᱠᱤᱱᱛᱩ ᱱᱤᱭᱟᱹ ᱢᱤᱪᱷᱤᱞ ᱨᱮᱠᱚ ᱦᱮᱡ ᱠᱟᱱᱟ᱾ ᱢᱤᱫ ᱵᱟᱨ ᱦᱚᱲᱟᱜ ᱯᱷᱤᱰᱵᱮᱠ ᱵᱚᱱ ᱦᱟᱛᱟᱣᱟ ᱟᱨ ᱡᱚᱛᱚ ᱦᱚᱲ ᱥᱟᱛᱮ ᱵᱚᱱ ᱜᱟᱞᱢᱟᱨᱟᱣᱟ, ᱧᱮᱞ ᱠᱚᱣᱟ ᱵᱚᱱ᱾ ᱢᱤᱫᱴᱮᱡ ᱵᱟᱹᱵᱩ ᱠᱚᱲᱟ ᱵᱟᱵᱚᱱ ᱧᱟᱢ ᱠᱮᱫᱮᱭᱟ, ᱚᱸᱰᱮ ᱦᱮᱡ ᱞᱮᱱ ᱢᱮ᱾ ᱚᱲᱟᱜ ᱚᱠᱟ ᱨᱮ ᱛᱟᱢ? ᱡᱮᱞ ᱨᱮ᱾ ᱧᱩᱛᱩᱢ ᱪᱮᱫ ᱛᱟᱢ? ᱢᱤᱨᱱᱟᱞ ᱢᱩᱨᱢᱩ᱾ ᱢᱤᱨᱱᱟᱞ? ᱢᱩᱨᱢᱩ᱾ ᱢᱩᱨᱢᱩ᱾ ᱟᱪᱪᱷᱟ, ᱢᱤᱨᱱᱟᱞ ᱢᱩᱨᱢᱩ ᱵᱟᱹᱵᱩ ᱵᱚᱱ ᱧᱟᱢ ᱠᱟᱫᱮᱭᱟ᱾ ᱟᱪᱪᱷᱟ, ᱱᱤᱭᱟᱹ ᱤᱭᱟᱹ ᱨᱮ ᱥᱮᱞᱮᱫ ᱠᱟᱛᱮ, ᱱᱤᱭᱟᱹ ᱵᱚᱱᱫ ᱨᱮ ᱥᱮᱞᱮᱫ ᱠᱟᱛᱮ ᱪᱮᱫ ᱞᱮᱠᱟᱢ ᱟᱹᱭᱠᱟᱹᱣ ᱮᱫᱟ? ᱢᱚᱡᱽ ᱜᱤᱧ ᱟᱹᱭᱠᱟᱹᱣ ᱮᱫᱟ᱾ ᱪᱮᱫᱟᱜ ᱡᱮ ᱟᱵᱚ ST ᱟᱭᱢᱟ ᱦᱚᱲ ᱠᱚ ᱚᱯᱚᱢᱟᱱᱮᱫ ᱵᱚᱱᱟ ᱵᱤᱵᱷᱤᱱᱱᱚ ᱡᱟᱭᱜᱟ ᱨᱮ᱾ ᱟᱨ ᱱᱩᱱᱟᱹᱜ ᱜᱟᱱ ᱠᱚ ᱯᱨᱚᱛᱟᱨᱚᱱᱟᱭᱮᱫ ᱵᱚᱱ ᱠᱟᱱᱟ ᱡᱮ ᱫᱷᱟᱨᱚᱱᱟ ᱵᱟᱦᱨᱮ᱾ ᱟᱭᱢᱟ ᱰᱷᱮᱨ ᱥᱩᱡᱳᱜᱽ ᱥᱩᱵᱤᱫᱷᱟ ᱟᱵᱚᱣᱟᱜ ᱢᱮᱱᱟᱜ ᱠᱟᱫᱟ, ᱠᱷᱩᱞ ᱠᱷᱟᱛᱟ ᱠᱚᱞᱚᱢ ᱨᱮ ᱢᱮᱱᱟᱜᱼᱟ, ᱢᱮᱱᱠᱷᱟᱱ ᱵᱟᱥᱛᱚᱵ ᱨᱮᱫᱚ ᱢᱤᱫᱴᱮᱱ ᱦᱚᱸ ᱚᱠᱚᱭ ᱦᱚᱸ ᱵᱟᱵᱚᱱ ᱧᱟᱢ ᱮᱫᱟ᱾ ᱥᱟᱹᱨᱤ ᱠᱟᱛᱷᱟ ᱠᱟᱱᱟ ᱥᱮ ᱵᱟᱝ, ᱚᱱᱟ ᱫᱚ ᱮᱱᱛᱮᱫ ᱟᱭᱢᱟ ᱟᱥᱯᱟᱥ ᱨᱮ ᱟᱭᱢᱟ ᱰᱷᱮᱨ ᱠᱩᱲᱤ ᱠᱚᱲᱟ ᱢᱮᱱᱟᱜ ᱠᱟᱜ ᱠᱚᱣᱟ, ᱩᱱᱠᱩ ᱠᱚ ᱞᱟᱹᱭ ᱫᱟᱲᱮᱭᱟᱜᱼᱟ᱾ ᱟᱨ ᱟᱯᱮ ᱟᱛᱳ ᱠᱷᱚᱱ ᱛᱤᱱᱟᱹᱜ ᱜᱟᱱ ᱦᱚᱲ ᱠᱚ ᱦᱮᱡ ᱠᱟᱱᱟ? ᱵᱟᱹᱧ ᱞᱮᱠᱷᱟ ᱟᱠᱟᱫ ᱠᱚᱣᱟ ᱛᱤᱱᱟᱹᱜ ᱜᱟᱱ ᱠᱚ ᱦᱮᱡ ᱠᱟᱱᱟ᱾ ᱢᱚᱴᱟᱢᱩᱴᱤ ᱟᱭᱰᱤᱭᱟ? ᱵᱟᱹᱧ ᱞᱟᱹᱭ ᱫᱟᱲᱮᱭᱟᱜᱼᱟ, ᱤᱧ ᱢᱚᱛᱚ ᱜᱤᱧ ᱦᱮᱡ ᱠᱟᱱᱟ ᱤᱧ ᱫᱚ᱾ ᱟᱢ ᱢᱚᱛᱚ ᱜᱮᱢ ᱦᱮᱡ ᱠᱟᱱᱟ᱾ ᱡᱟᱭᱦᱳᱠ, ᱱᱩᱭ ᱢᱤᱱᱟᱞ ᱵᱟᱹᱵᱩ ᱟᱭᱢᱟ ᱟᱹᱰᱤ ᱢᱚᱡᱽ ᱠᱟᱛᱷᱟᱭ ᱞᱟᱹᱭᱟᱫ ᱵᱚᱱᱟ ᱡᱮ ᱵᱚᱱᱫ ᱪᱮᱫᱟᱜ ᱛᱤᱦᱤᱧ ᱦᱚᱦᱚ ᱦᱩᱭ ᱠᱟᱱ ᱛᱟᱵᱚᱱᱟ ᱟᱵᱚ ᱥᱚᱦᱚᱡ ᱥᱚᱨᱚᱞ ᱟᱹᱫᱤᱵᱟᱹᱥᱤ ᱠᱚ᱾ ᱚᱱᱟ ᱨᱮᱱᱟᱜ ᱫᱚ ᱯᱟᱥᱮᱡ ᱡᱚᱛᱚ ᱦᱚᱲ ᱜᱮ ᱟᱹᱰᱤ ᱢᱚᱡᱽ ᱛᱮᱯᱮ ᱟᱸᱪ ᱫᱟᱲᱮ ᱟᱠᱟᱫ ᱛᱟᱵᱚᱱᱟ, ᱪᱮᱫᱟᱜ ᱥᱮ ᱟᱵᱚᱣᱟᱜ ᱡᱚᱛᱚ ST ᱨᱮᱱᱟᱜ ᱡᱮ ᱥᱩᱡᱳᱜᱽ ᱥᱩᱵᱤᱫᱷᱟ, ᱚᱱᱟ ᱠᱩᱲᱢᱤ ᱠᱚᱠᱚ ᱫᱚᱠᱷᱚᱞᱮᱫ ᱛᱟᱵᱚᱱᱟ, ᱥᱮ ᱠᱚ ᱮᱴᱟᱜ ᱡᱟᱹᱛᱤ ᱨᱮᱱ ᱠᱚ ᱦᱮᱸ, ᱮᱴᱟᱜ ᱡᱟᱹᱛᱤ ᱨᱮᱱ ᱠᱚ ᱫᱚᱠᱷᱚᱞᱮᱫ ᱛᱟᱵᱚᱱᱟ᱾ ᱚᱱᱟ ᱞᱟᱹᱲᱦᱟᱹᱭ, ᱚᱱᱟ ᱠᱷᱟᱹᱛᱤᱨ ᱛᱮ ᱱᱩᱭ ᱵᱟᱹᱵᱩ, ᱢᱤᱱᱟᱞ ᱵᱟᱹᱵᱩ ᱦᱮᱡ ᱠᱟᱱᱟ᱾ ᱟᱪᱪᱷᱟ, ᱢᱤᱱᱟᱞ ᱵᱟᱹᱵᱩ, ᱱᱤᱛᱚᱜ ᱫᱚᱧ ᱠᱩᱞᱤ ᱢᱮᱭᱟ, ᱱᱚᱜᱼᱚᱭ ᱡᱮ ᱩᱱᱟᱹᱜ ᱜᱚᱨᱚᱢ ᱥᱤᱛᱩᱝ ᱪᱟᱞᱟᱜ ᱠᱟᱱᱟ, ᱪᱮᱫ ᱞᱮᱠᱟ ᱵᱩᱡᱷᱟᱹᱜ ᱠᱟᱱᱟ ᱥᱤᱛᱩᱝ ᱜᱚᱨᱚᱢ? ᱥᱤᱛᱩᱝ ᱟᱨ ᱱᱤᱡᱮᱨᱟᱜ ᱚᱫᱷᱤᱠᱟᱨ ᱞᱟᱹᱜᱤᱫ ᱞᱟᱹᱲᱦᱟᱹᱭ ᱞᱟᱹᱜᱤᱫ ᱫᱚ ᱥᱤᱛᱩᱝ ᱨᱮᱱᱟᱜ ᱠᱳᱱᱳ ᱯᱨᱚᱭᱳᱡᱚᱱ ᱵᱟᱹᱱᱩᱜᱼᱟ ᱛᱚ᱾ ᱡᱮ ᱱᱤᱡᱮᱨᱟᱜ ᱞᱟᱹᱲᱦᱟᱹᱭ ᱞᱟᱹᱜᱤᱫ ᱫᱚ ᱱᱚᱣᱟ ᱠᱚᱫᱚ ᱥᱟᱦᱟᱣ ᱦᱩᱭᱩᱜ ᱜᱮᱭᱟ᱾ ᱮᱱᱛᱮᱫ ᱡᱮᱦᱮᱛᱩ ᱱᱤᱭᱟᱹ ᱫᱚ ᱱᱤᱡᱮᱨᱟᱜ ᱚᱫᱷᱤᱠᱟᱨ ᱞᱟᱹᱜᱤᱫ ᱮᱢ ᱞᱟᱹᱲᱦᱟᱹᱭ ᱠᱟᱱᱟ, ᱚᱱᱟᱛᱮ ᱱᱤᱭᱟᱹ ᱠᱚᱫᱚ ᱥᱟᱦᱟᱣ ᱫᱚ ᱡᱟᱹᱨᱩᱲ ᱜᱮᱭᱟ᱾ ᱛᱚ ᱟᱹᱰᱤ ᱢᱚᱡᱽ, ᱟᱹᱰᱤ ᱢᱚᱡᱽ ᱠᱟᱛᱷᱟᱭ ᱞᱟᱹᱭ ᱠᱮᱫᱟ ᱡᱮ ᱱᱤᱡᱮᱨᱟᱜ ᱚᱫᱷᱤᱠᱟᱨ ᱵᱟᱧᱪᱟᱣ ᱞᱟᱹᱜᱤᱫ ᱱᱤᱭᱟᱹ ᱡᱟᱦᱟᱸ ᱛᱤᱱᱟᱹᱜ ᱜᱮ ᱥᱟᱹᱨᱫᱤ ᱥᱤᱛᱩᱝ, ᱞᱚᱞᱚ ᱥᱤᱛᱩᱝ ᱜᱚᱨᱚᱢ, ᱮᱱ ᱨᱮᱦᱚᱸ ᱠᱤᱱᱛᱩ ᱚᱱᱟ ᱥᱟᱦᱟᱣ ᱠᱟᱛᱮᱡ ᱢᱟᱱᱮ ᱱᱤᱭᱟᱹ ᱞᱟᱹᱲᱦᱟᱹᱭ ᱨᱮ ᱥᱮᱞᱮᱫ ᱠᱟᱱᱟ᱾ ᱚᱱᱟ ᱵᱟᱠᱷᱨᱟ ᱟᱞᱮ ᱥᱟᱛᱮ ᱜᱟᱞᱢᱟᱨᱟᱣ ᱞᱟᱹᱜᱤᱫ ᱟᱭᱢᱟ ᱟᱭᱢᱟ ᱥᱟᱨᱦᱟᱣ᱾ ᱛᱚ ᱜᱟᱛᱮ ᱠᱚ, ᱢᱤᱫ ᱦᱚᱲᱟᱜ ᱨᱤᱭᱟᱠᱥᱚᱱ ᱵᱚᱱ ᱦᱟᱛᱟᱣ ᱠᱮᱫᱟ᱾ ᱟᱪᱪᱷᱟ, ᱱᱚᱰᱮ ᱦᱮᱡ ᱞᱮᱱ ᱢᱮ, ᱛᱷᱚᱲᱟᱧ ᱜᱟᱞᱢᱟᱨᱟᱣ ᱟᱢ ᱥᱟᱛᱮ᱾ ᱵᱟᱢ ᱨᱚᱲᱟ? ᱨᱚᱲ ᱦᱚᱪᱚ ᱠᱚᱣᱟ᱾ ᱟᱪᱪᱷᱟ, ᱴᱷᱤᱠ ᱜᱮᱭᱟ, ᱜᱟᱞᱢᱟᱨᱟᱣ ᱞᱟᱹᱜᱤᱫ ᱫᱚ ᱵᱟᱠᱚ ᱨᱮᱵᱮᱱᱚᱜ ᱠᱟᱱ ᱛᱟᱵᱚᱱᱟ, ᱡᱮ ᱟᱵᱚ ᱡᱚᱛᱚ ᱦᱚᱲ ᱫᱚ ᱠᱮᱢᱮᱨᱟ ᱨᱮ ᱵᱟᱠᱚ ᱨᱚᱲ ᱫᱟᱲᱮᱭᱟᱜᱼᱟ ᱛᱚ, ᱟᱨ ᱵᱚᱱ ᱵᱟᱲᱟᱭ ᱜᱮᱭᱟ ᱟᱵᱚ ᱦᱚᱲ ᱫᱚᱠᱚ ᱥᱚᱦᱚᱡ ᱥᱚᱨᱚᱞ ᱜᱮᱭᱟ᱾ ᱟᱪᱪᱷᱟ ᱜᱚᱢᱠᱮ, ᱟᱢ ᱱᱚᱰᱮ ᱦᱚᱲ ᱢᱤᱫ ᱜᱷᱟᱹᱲᱤᱡ ᱛᱤᱸᱜᱩ ᱞᱮᱱ ᱢᱮᱥᱮ, ᱛᱤᱸᱜᱩ ᱞᱮᱱ ᱢᱮ᱾ ᱟᱪᱪᱷᱟ, ᱦᱚᱸᱜᱼᱚᱭ ᱡᱮ ᱢᱤᱴᱤᱝ ᱛᱤᱦᱤᱧ ᱵᱚᱱᱫ ᱦᱩᱭ ᱠᱟᱱᱟ, ᱢᱤᱴᱤᱝ ᱪᱟᱞᱟᱜ ᱠᱟᱱᱟ, ᱱᱤᱭᱟᱹ ᱚᱠᱟ ᱠᱷᱚᱱ ᱮᱢ ᱦᱮᱡ ᱠᱟᱱᱟ? ᱤᱧ ᱫᱚ ᱵᱤᱥᱱᱩᱯᱩᱨ, ᱵᱤᱥᱱᱩ ᱠᱷᱚᱱ ᱤᱧ ᱦᱮᱡ ᱠᱟᱱᱟ᱾ ᱱᱤᱭᱟᱹ ᱵᱤᱥᱱᱩ ᱠᱷᱚᱱ? ᱟᱨ ᱛᱤᱱᱟᱹᱜ ᱜᱟᱱ ᱦᱚᱲ ᱯᱮ ᱦᱮᱡ ᱠᱟᱱᱟ? ᱦᱮᱡ ᱠᱟᱱᱟᱞᱮ ᱯᱨᱟᱭ 20 ᱡᱚᱱ ᱜᱟᱱ ᱟᱞᱮ ᱟᱹᱛᱩ ᱠᱷᱚᱱ᱾ 20 ᱡᱚᱱ ᱜᱟᱱ᱾ ᱛᱚ ᱱᱤᱭᱟᱹ ᱵᱚᱱᱫ ᱨᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱮᱫᱟ? ᱦᱮᱸ, ᱟᱹᱰᱤ ᱱᱟᱯᱟᱭᱤᱧ ᱵᱩᱡᱷᱟᱹᱣ ᱮᱫᱟ, ᱠᱟᱨᱚᱱ ᱱᱤᱱᱟᱹᱜ ᱜᱟᱱ ᱦᱚᱲ ᱠᱚ ᱡᱟᱣᱨᱟ ᱠᱟᱱᱟ, ᱟᱵᱚᱣᱟᱜ ᱦᱚᱲ ᱦᱚᱯᱚᱱᱟᱜ ᱱᱤᱭᱟᱹ ᱡᱮ ᱵᱤᱠᱨᱤᱛᱤ ᱪᱟᱞᱟᱜ ᱠᱟᱱᱟ, ST ᱥᱮ ᱡᱩᱢᱤ ᱡᱟᱭᱜᱟ ᱠᱟᱨᱚᱱᱟᱜ ᱛᱮ, ᱟᱭᱢᱟ ᱨᱚᱠᱚᱢᱟᱜ ᱠᱟᱨᱚᱱᱟᱜ ᱛᱮ ᱵᱤᱠᱨᱤᱛᱤ ᱪᱟᱞᱟᱜ ᱠᱟᱱᱟ, ᱚᱱᱟ ᱵᱟᱠᱷᱨᱟ ᱛᱮ ᱟᱹᱰᱤ ᱱᱟᱯᱟᱭ ᱱᱤᱱᱟᱹᱜ ᱜᱟᱱ ᱦᱚᱲ ᱡᱟᱣᱨᱟ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ, ᱟᱪᱪᱷᱟ, ᱟᱭᱢᱟ ᱟᱭᱢᱟ ᱥᱟᱨᱦᱟᱣ᱾ ᱟᱨ ᱱᱤᱭᱟᱹ ᱥᱤᱛᱩᱝ ᱜᱚᱨᱚᱢ ᱪᱮᱫ ᱞᱮᱠᱟ, ᱛᱤᱱᱟᱹᱜ ᱟᱸᱴ ᱪᱟᱞᱟᱜ ᱠᱟᱱᱟ? ᱥᱤᱛᱩᱝ ᱜᱚᱨᱚᱢ ᱫᱚ ᱪᱟᱞᱟᱜ ᱠᱟᱱ ᱜᱮᱭᱟ, ᱮᱱᱛᱮ ᱨᱮᱦᱚᱸ ᱥᱤᱛᱩᱝ ᱜᱚᱨᱚᱢ ᱛᱟᱞᱟ ᱛᱮᱜᱮ ᱟᱵᱚ ᱫᱚ ᱞᱟᱹᱲᱦᱟᱹᱭ ᱛᱮᱜᱮ ᱡᱟᱹᱨᱩᱲ ᱠᱟᱱ ᱛᱟᱵᱚᱱᱟ᱾ ᱟᱫᱚ ᱥᱮᱫᱟᱭ ᱠᱷᱚᱱ ᱵᱚᱱ ᱡᱮᱢᱚᱱ ᱵᱚᱱ ᱞᱟᱹᱲᱦᱟᱹᱭ ᱠᱟᱱᱟ, ᱚᱱᱠᱟ ᱜᱮ ᱞᱟᱹᱲᱦᱟᱹᱭ ᱠᱟᱛᱮᱫ ᱜᱮ ᱟᱵᱚ ᱫᱚ ᱦᱟᱢᱮᱴ ᱡᱟᱹᱨᱩᱲ ᱛᱟᱵᱚᱱᱟ ᱡᱚᱛᱚ ᱠᱤᱪᱷᱩ ᱜᱮ᱾ ᱮᱠᱫᱚᱢ, ᱮᱠᱫᱚᱢ᱾ ᱟᱵᱚ ᱫᱚ ᱥᱮᱫᱟᱭ ᱡᱮᱢᱚᱱ ᱦᱟᱱᱮ 1855 ᱥᱟᱞ ᱨᱮᱱᱟᱜ ᱦᱩᱞ ᱨᱮ ᱪᱮᱫ ᱞᱮᱠᱟ ᱟᱹᱰᱤ ᱨᱮᱸᱜᱮᱡ ᱱᱟᱪᱟᱨ ᱵᱚᱱ ᱛᱟᱦᱮᱸ ᱠᱟᱱᱟ ᱩᱱ ᱥᱚᱢᱚᱭ, ᱢᱟᱛᱠᱚᱢ ᱞᱟᱴᱷᱮ ᱡᱚᱢ ᱠᱟᱛᱮ ᱨᱮᱦᱚᱸ ᱤᱝᱨᱮᱡᱽ ᱥᱟᱛᱮ ᱵᱚᱱ ᱞᱟᱹᱲᱦᱟᱹᱭ ᱞᱮᱱᱟ᱾ ᱚᱱᱮ ᱚᱱᱠᱟ ᱜᱮ ᱱᱤᱛᱚᱜ ᱡᱟᱦᱟᱸ ᱛᱤᱱᱟᱹᱜ ᱥᱤᱛᱩᱝ ᱜᱚᱨᱚᱢ ᱪᱟᱞᱟᱜ ᱠᱟᱱ, ᱟᱹᱰᱤ ᱢᱚᱡᱽ ᱮ ᱜᱟᱞᱢᱟᱨᱟᱣ ᱠᱮᱫᱟ᱾ ᱦᱮᱸ᱾ ᱜᱚᱢᱠᱮ, ᱟᱭᱢᱟ ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ᱾ ᱢᱤᱫ ᱦᱚᱲ ᱵᱚᱱ ᱧᱟᱢ ᱞᱮᱫᱮᱭᱟ, ᱟᱹᱰᱤ ᱱᱟᱯᱟᱭ, ᱩᱱᱤ ᱫᱚ ᱵᱤᱥᱱᱩᱯᱩᱨ ᱠᱷᱚᱱ ᱦᱮᱡ ᱞᱮᱱᱟ, ᱟᱹᱰᱤ ᱢᱚᱡᱽ ᱮ ᱜᱟᱞᱢᱟᱨᱟᱣ ᱟᱵᱚ ᱠᱟᱱᱟ, ᱟᱹᱰᱤ ᱢᱚᱡᱽ ᱛᱟᱭ ᱫᱤᱥ ᱦᱩᱫᱤᱥ᱾ ᱟᱪᱪᱷᱟ, ᱚᱠᱟ ᱠᱷᱚᱡ ᱯᱮ ᱦᱮᱡ ᱠᱟᱱᱟ? ᱛᱷᱚᱲᱟ ᱜᱟᱞᱢᱟᱨᱟᱣ ᱞᱮᱢᱮ᱾ ᱢᱟᱹᱡᱷᱤ ᱜᱨᱟᱢ ᱠᱷᱚᱡ ᱞᱮ ᱦᱮᱡ ᱠᱟᱱᱟ᱾ ᱟᱪᱪᱷᱟ, ᱧᱩᱛᱩᱢ ᱫᱚ ᱪᱮᱫ ᱛᱟᱢ? ᱵᱩᱫᱽᱫᱷᱚᱫᱮᱵ ᱥᱚᱨᱮᱱ᱾ ᱩᱯᱨᱩᱢ ᱞᱟᱹᱭ ᱛᱟᱢ᱾ ᱵᱩᱫᱽᱫᱷᱚᱫᱮᱵ ᱥᱚᱨᱮᱱ᱾ ᱟᱹᱛᱩ ᱨᱮᱱ ᱫᱚᱢ ᱪᱤᱞᱤ ᱠᱟᱱᱟ? ᱢᱟᱹᱡᱷᱤ ᱵᱟᱵᱟ᱾ ᱟᱪᱪᱷᱟ, ᱱᱩᱭ ᱢᱟᱹᱡᱷᱤ ᱜᱨᱟᱢ ᱨᱮᱱ ᱢᱟᱹᱡᱷᱤ ᱵᱟᱵᱟ ᱵᱚᱱ ᱧᱟᱢ ᱠᱟᱫᱮᱭᱟ ᱟᱨ ᱩᱱᱤ ᱥᱟᱛᱮ ᱵᱚᱱ ᱜᱟᱞᱢᱟᱨᱟᱜ ᱠᱟᱱᱟ ᱱᱚᱰᱮ ᱢᱤᱴᱤᱝ, ᱢᱤᱪᱷᱤᱞ ᱛᱟᱞᱟ ᱨᱮᱜᱮ᱾ ᱟᱯᱮ ᱫᱚ ᱞᱟᱦᱟ, ᱟᱢ ᱫᱚ ᱛᱤᱸᱜᱩ ᱢᱮ᱾ ᱫᱤᱭᱮ ᱢᱟᱹᱡᱷᱤ ᱵᱟᱵᱟ, ᱛᱟᱦᱞᱮ ᱟᱢᱟᱜ ᱟᱹᱛᱩ ᱠᱷᱚᱱ ᱛᱤᱱᱟᱹᱜ ᱜᱟᱱ ᱦᱚᱲ ᱠᱚ ᱦᱮᱡ ᱠᱟᱱᱟ? ᱤᱧ ᱦᱮᱡ ᱠᱟᱱᱟ 200᱾ 200, ᱢᱟᱱᱮ 200 ᱦᱚᱲ ᱢᱟᱹᱡᱷᱤ ᱜᱨᱟᱢ ᱴᱚᱞᱟ ᱠᱷᱚᱱ ᱠᱚ ᱦᱮᱡ ᱠᱟᱱᱟ᱾ ᱟᱹᱰᱤ ᱟᱭᱢᱟ ᱟᱭᱢᱟ ᱥᱟᱨᱦᱟᱣ, ᱩᱱᱟᱹᱜ ᱜᱟᱱ ᱦᱚᱲ ᱢᱤᱫᱴᱮᱱ ᱴᱚᱞᱟ ᱠᱷᱚᱱ ᱯᱮ ᱦᱮᱡ ᱠᱟᱱᱟ᱾ ᱱᱚᱝᱠᱟ ᱡᱩᱫᱤ ᱡᱚᱛᱚ ᱴᱚᱞᱟ ᱠᱷᱚᱱ ᱠᱚ ᱦᱤᱡᱩᱜᱼᱟ, ᱛᱟᱦᱞᱮ ᱫᱚ ᱯᱩᱨᱟᱹ ᱱᱤᱭᱟᱹ ᱡᱟ ᱰᱟᱦᱟᱨ ᱦᱮᱱᱟᱜ ᱠᱟᱫᱟ ᱯᱚᱞᱥᱚᱱᱰᱟ ᱨᱮᱱᱟᱜ, ᱡᱚᱛᱚ ᱰᱟᱦᱟᱨ ᱵᱚᱱ ᱯᱮᱨᱮᱡ ᱫᱟᱲᱮ ᱠᱮᱭᱟ ᱱᱚᱝᱠᱟ ᱡᱩᱫᱤ ᱡᱚᱛᱚ ᱴᱚᱞᱟ ᱠᱷᱚᱱ ᱜᱮ ᱦᱮᱡ ᱞᱮᱱᱠᱷᱟᱡ᱾ ᱟᱫᱚ ᱡᱟᱭᱦᱳᱠ, ᱡᱚᱛᱚ ᱴᱚᱞᱟ ᱠᱷᱚᱱ ᱫᱚ ᱯᱟᱥᱮᱡ ᱩᱱᱟᱹᱜ ᱵᱟᱠᱚ ᱦᱮᱡ ᱠᱟᱱᱛᱮ ᱩᱱᱟᱹᱜ ᱡᱮ ᱦᱟᱨᱮ ᱦᱤᱡᱩᱜ ᱠᱟᱛᱷᱟ ᱛᱟᱦᱮᱸ, ᱡᱮ ᱦᱟᱨᱮ ᱦᱚᱲ ᱱᱚᱰᱮ ᱡᱟᱣᱨᱟᱜ ᱠᱟᱛᱷᱟ ᱛᱟᱦᱮᱸ ᱠᱟᱱᱟ, ᱥᱮ ᱦᱟᱨᱮ ᱵᱟᱵᱚᱱ ᱡᱟᱣᱨᱟ ᱠᱟᱱᱟ, ᱡᱚᱫᱤᱣ ᱛᱚᱵᱩ ᱟᱭᱢᱟ ᱦᱚᱲ ᱜᱮᱵᱚᱱ ᱡᱟᱣᱨᱟ ᱠᱟᱱᱟ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱫᱟ ᱱᱤᱭᱟᱹ ᱨᱮ ᱥᱮᱞᱮᱫ ᱠᱟᱛᱮ? ᱟᱹᱰᱤ ᱱᱟᱭ ᱱᱟᱯᱟᱭ ᱜᱤᱧ ᱵᱩᱡᱷᱟᱹᱣ ᱫᱟ᱾ ᱱᱚᱣᱟ ᱟᱵᱚᱣᱟᱜ ᱡᱩᱢᱤᱫ ᱠᱚᱫᱚ ᱟᱹᱰᱤ ᱟᱸᱴ ᱜᱮ ᱱᱟᱭ ᱱᱟᱯᱟᱭ ᱤᱧ ᱵᱩᱡᱷᱟᱹᱣ ᱫᱟ᱾ ᱟᱨ ᱱᱤᱭᱟᱹ ᱥᱤᱛᱩᱝ ᱜᱚᱨᱚᱢ ᱪᱮᱫ ᱞᱮᱠᱟ ᱟᱹᱭᱠᱟᱹᱜ ᱠᱟᱱᱟ? ᱥᱤᱛᱩᱝ ᱜᱚᱨᱚᱢ ᱛᱮᱦᱮᱧ ᱱᱟᱭ ᱱᱟᱯᱟᱭ ᱜᱮ ᱪᱟᱞᱟᱜ ᱠᱟᱱᱟ, ᱟᱹᱰᱤ ᱟᱸᱴ ᱫᱚ ᱵᱟᱹᱱᱩᱜᱼᱟ, ᱛᱚᱵᱮ ᱮᱱᱦᱚᱸ ᱱᱚᱣᱟ ᱥᱟᱦᱟᱣ ᱫᱟᱲᱮ ᱠᱟᱛᱮ ᱛᱮᱦᱮᱧ ᱱᱚᱣᱟ ᱚᱵᱚᱨᱳᱫᱷ ᱨᱮ ᱡᱟᱦᱟᱸᱭ ᱵᱚᱱ ᱥᱟᱢᱤᱞ ᱟᱠᱟᱱ, ᱟᱹᱰᱤ ᱨᱟᱹᱥᱠᱟᱹ ᱜᱮ ᱤᱧ ᱦᱚᱧ ᱵᱩᱡᱷᱟᱹᱣ ᱫᱟ᱾ ᱟᱹᱰᱤ ᱟᱹᱰᱤ ᱥᱟᱨᱦᱟᱣ᱾ ᱢᱟᱹᱡᱷᱤ ᱜᱨᱟᱢ ᱨᱮᱱ ᱢᱟᱹᱡᱷᱤ ᱵᱟᱵᱟ ᱵᱚᱱ ᱧᱟᱢ ᱞᱮᱫᱮᱭᱟ, ᱜᱟᱞᱢᱟᱨᱟᱣ ᱠᱮᱫᱟ ᱵᱚᱱ᱾ ᱢᱟ ᱛᱚᱵᱮ ᱢᱟᱹᱡᱷᱤ ᱵᱟᱵᱟ, ᱛᱚ ᱱᱩᱭ ᱫᱚ ᱢᱟᱹᱡᱷᱤ ᱜᱨᱟᱢ ᱠᱷᱚᱱ ᱠᱚ ᱦᱮᱡ ᱞᱮᱱᱟ, ᱫᱤᱭᱮ ᱟᱭᱢᱟ ᱦᱚᱲ ᱠᱚ ᱦᱮᱡ ᱟᱠᱟᱱᱟ ᱩᱱᱠᱩ ᱦᱚᱸ, ᱫᱤᱭᱮ ᱚᱸᱰᱮᱱᱤᱡ ᱜᱮ ᱢᱟᱹᱡᱷᱤ ᱵᱟᱵᱟ ᱜᱮ ᱵᱚᱱ ᱧᱟᱢ ᱠᱮᱫᱮᱭᱟ, ᱩᱱᱤ ᱥᱟᱛᱮ ᱵᱚᱱ ᱜᱟᱞᱢᱟᱨᱟᱣ ᱠᱮᱫᱟ᱾ জগন্নাথ কেসাই, অভিষেক বন্দ্যোপাধ্যায়, আজকে আমাদের ডায়মন্ড হারবারের এমপি এবং আমাদের সাধারণ সম্পাদক তৃণমূল কংগ্রেসের, আপনারা জানেন, তার প্রতি আক্রমণ হয়েছিল। আমাদের মন্ত্রী বীরবাহা হাঁসদার প্রতি আক্রমণ হয়েছিল, তার গাড়ি ভাঙচুর করেছিল। আজকে তার জন্য যে নির্দিষ্ট মামলা আইন করে আজকে সেখানে যারা কুড়মিরা যারা অ্যারেস্ট হয়ে আছে, আজকে তাদের তদন্ত করছে সিআইডি। ᱛᱚ ᱜᱟᱛᱮ ᱠᱚ, ᱛᱮᱦᱮᱧᱟᱜ ᱥᱟᱨᱟᱫᱤᱱ ᱨᱮᱱᱟᱜ ᱵᱟᱝᱞᱟ ᱵᱚᱱᱫᱷ ᱨᱮᱱᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱫᱚ ᱟᱹᱰᱤ ᱱᱟᱭᱛᱮ ᱱᱟᱯᱟᱭ ᱛᱮ ᱯᱟᱨᱚᱢᱚᱜ ᱥᱮ ᱢᱩᱪᱟᱹᱫ ᱥᱮᱫ ᱛᱮ ᱪᱟᱞᱟᱜ ᱠᱟᱱ ᱛᱟᱦᱮᱱᱟ᱾ ᱚᱠᱟ ᱨᱮᱜᱮ ᱥᱮᱨᱚᱠᱚᱢ ᱠᱳᱱᱳ ᱡᱷᱩᱴ ᱡᱷᱟᱢᱮᱞᱟ ᱵᱟᱝ ᱛᱟᱦᱮᱸ ᱠᱟᱱᱟ᱾ ᱛᱮᱦᱮᱧ ᱢᱩᱨᱥᱤᱫᱟᱵᱟᱫᱽ ᱨᱮᱱᱟᱜ ᱯᱚᱞᱥᱚᱱᱰᱟ ᱨᱮ ᱡᱟᱦᱟᱸ ᱵᱚᱱᱫᱷ ᱦᱩᱭ ᱞᱮᱱ, United Front of All Adivasi Organization ᱟᱜ ᱠᱩᱨᱩᱢᱩᱴᱩ ᱛᱮ, ᱚᱱᱟ ᱫᱚ ᱟᱹᱰᱤ ᱱᱟᱯᱟᱭ ᱛᱮᱜᱮ ᱪᱟᱞᱟᱜ ᱠᱟᱱ ᱛᱟᱦᱮᱱᱟ᱾ ᱢᱮᱱᱠᱷᱟᱱ ᱢᱩᱪᱟᱹᱫ ᱢᱩᱪᱟᱹᱫ ᱥᱮᱫ, ᱚᱨᱛᱷᱟᱛ ᱱᱤᱭᱟᱹ ᱵᱚᱱᱫᱷ ᱨᱮᱱᱟᱜ, ᱵᱚᱱᱫᱷ ᱡᱚᱠᱷᱚᱱ ᱠᱚ ᱩᱭᱤᱛᱷᱰᱨᱚ ᱮᱫᱟ, ᱨᱟᱠᱟᱵ ᱮᱫᱟ, ᱚᱱᱟ ᱞᱟᱦᱟᱨᱮ ᱠᱤᱪᱷᱩ ᱠᱷᱚᱱ ᱧᱮᱞ ᱧᱟᱢᱚᱜ ᱠᱟᱱᱟ ᱥᱴᱮᱡᱽ ᱨᱮ ᱡᱮ ᱴᱤᱮᱢᱥᱤ ᱨᱮᱱ ᱮᱢᱮᱞᱮ ᱵᱚᱠᱛᱚᱵᱚᱭ ᱮᱢ ᱮᱫᱟ, ᱥᱮ ᱟᱵᱚ ᱡᱮᱦᱮᱛᱩ ᱵᱤᱨᱵᱟᱦᱟ ᱦᱟᱸᱥᱫᱟ ᱪᱮᱛᱟᱱ ᱨᱮ ᱟᱠᱨᱚᱢᱚᱱ ᱠᱟᱱ, ᱚᱱᱟ ᱠᱟᱨᱚᱱ ᱛᱮᱫᱚ ᱵᱚᱱᱫᱷ ᱫᱚ ᱵᱟᱝ ᱠᱟᱱ ᱛᱟᱵᱚᱱᱟ᱾ ᱚᱱᱟ ᱠᱷᱟᱹᱛᱤᱨ ᱛᱮᱜᱮ ᱡᱮ ᱚᱱᱟ ᱵᱤᱨᱵᱟᱦᱟ ᱦᱟᱸᱥᱫᱟ ᱟᱠᱨᱚᱢᱚᱱ ᱠᱟᱛᱮ, ᱚᱱᱟ ᱠᱷᱟᱹᱛᱤᱨ ᱛᱮ ᱵᱚᱱᱫᱷ, ᱦᱚᱸᱜᱼᱚ ᱱᱚᱝᱠᱟᱱᱟᱜ ᱪᱷᱟᱹᱴᱭᱟᱹᱨ ᱠᱷᱚᱡ ᱦᱚᱸ ᱟᱵᱚ ᱤᱭᱩᱱᱟᱭᱴᱮᱰ ᱯᱷᱨᱚᱱᱴ ᱠᱷᱚᱡ ᱢᱟᱱᱟ ᱜᱮ ᱛᱟᱦᱮᱸ ᱠᱟᱱᱟ, ᱥᱮ ᱟᱵᱚ ᱚᱱᱠᱟ ᱵᱟᱵᱚᱱ ᱪᱷᱟᱹᱴᱭᱟᱹᱨ ᱠᱟᱫᱟ, ᱥᱮ ᱮᱴᱟᱜ ᱥᱚᱝᱵᱟᱫ ᱢᱟᱫᱽᱫᱷᱚᱢ ᱡᱟᱦᱟᱸ ᱫᱤᱠᱩ ᱯᱩᱥᱤᱭᱟᱜ ᱥᱚᱝᱵᱟᱫ ᱢᱟᱫᱽᱫᱷᱚᱢ ᱢᱮᱱᱟᱜᱼᱟ, ᱩᱱᱠᱩ ᱠᱚ ᱡᱟᱦᱟᱸ ᱠᱚ ᱪᱷᱟᱹᱴᱭᱟᱹᱨ ᱜᱟᱹᱞᱛᱤ ᱞᱮᱫ ᱛᱟᱵᱚᱱ, ᱚᱱᱟ ᱟᱵᱚ ᱛᱮᱵᱚᱱ ᱥᱩᱫᱷᱟᱹᱨ ᱞᱮᱫᱟ᱾ ᱢᱮᱱᱠᱷᱟᱱ ᱯᱚᱞᱥᱚᱱᱰᱟ ᱨᱮᱱᱟᱜ ᱵᱟᱝᱞᱟ ᱵᱚᱱᱫᱷ ᱠᱟᱹᱢᱤ ᱦᱚᱨᱟ ᱨᱮ ᱧᱮᱞᱚᱜ ᱠᱟᱱᱟ, ᱢᱤᱫᱴᱮᱱ ᱴᱤᱮᱢᱥᱤ ᱨᱮᱱ ᱮᱢᱮᱞᱮ, ᱩᱱᱤ ᱵᱚᱨᱛᱚᱢᱟᱱ ᱮᱢᱮᱞᱮ ᱠᱟᱱᱟᱭ, ᱩᱱᱤ ᱵᱚᱠᱛᱚᱵᱚ ᱠᱚ ᱫᱚᱦᱚ ᱦᱚᱪᱚ ᱠᱮᱫᱮᱭᱟ ᱱᱤᱭᱟᱹ ᱟᱹᱫᱤᱵᱟᱹᱥᱤᱭᱟᱜ ᱱᱤᱭᱟᱹ ᱵᱚᱱᱫᱷ ᱪᱮᱛᱟᱱ ᱨᱮ ᱥᱮ ᱠᱩᱲᱢᱤ ᱠᱚ ᱮᱥᱴᱤ ᱠᱟᱱ ᱚᱱᱟ ᱪᱮᱛᱟᱱ ᱨᱮ᱾ ᱚᱱᱮ ᱜᱮ ᱟᱹᱰᱤ ᱵᱟᱹᱲᱤᱡ ᱵᱩᱡᱷᱟᱹᱣ ᱮᱱᱟ, ᱵᱟᱝᱠᱷᱟᱡ ᱜᱚᱴᱟ ᱵᱚᱱᱫᱷ ᱜᱮ ᱟᱹᱰᱤ ᱱᱟᱯᱟᱭ ᱱᱟᱭ ᱥᱟᱺᱦᱤᱡ ᱯᱟᱨᱚᱢ ᱞᱮᱱ ᱛᱟᱵᱚᱱᱟ᱾ ᱢᱟ ᱮᱱᱠᱷᱟᱱ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱟᱹ ᱵᱷᱤᱰᱤᱭᱳ ᱨᱮ? ᱱᱤᱭᱟᱹ ᱠᱚ ᱛᱚᱛᱛᱷᱚ ᱥᱟᱵ ᱨᱟᱠᱟᱵ ᱠᱮᱫᱟ, ᱚᱵᱚᱥᱥᱳᱭ ᱟᱯᱮ ᱠᱚᱢᱮᱱᱴ ᱵᱚᱠᱥ ᱨᱮᱯᱮ ᱠᱚᱢᱮᱱᱴ ᱛᱟᱵᱚᱱᱟ᱾ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱢᱟ ᱮᱱᱠᱷᱟᱱ᱾